ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱧᱟᱢᱟ ᱩᱲᱤᱥᱥᱟ ᱯᱚᱱᱚᱛ ᱨᱮᱱᱟᱜ ᱥᱟᱢᱟᱱᱱᱚ ᱜᱮᱭᱟᱱ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱩᱲᱤᱥᱥᱟ ᱯᱚᱱᱚᱛ ᱨᱮᱱᱟᱜ ᱨᱟᱡᱽᱫᱷᱟᱹᱱᱤ ᱚᱠᱟᱨᱮ ᱢᱮᱱᱟᱜᱼᱟ? ᱛᱮᱞᱟ, ᱵᱷᱩᱵᱽᱱᱮᱥᱣᱚᱨ᱾ 2 ᱱᱚᱢᱵᱚᱨ ᱠᱩᱠᱞᱤ, ᱩᱲᱤᱥᱥᱟ ᱥᱛᱷᱟᱯᱚᱱᱟ ᱫᱤᱵᱚᱥ ᱛᱤᱥ ᱠᱚ ᱢᱟᱱᱟᱣ ᱫᱟ? ᱛᱮᱞᱟ, 1 ᱮᱯᱨᱤᱞ᱾ 3 ᱱᱚᱢᱵᱚᱨ ᱠᱩᱠᱞᱤ, ᱩᱲᱤᱥᱥᱟ ᱯᱚᱱᱚᱛ ᱨᱮᱱᱟᱜ ᱩᱪᱪ ᱱᱟᱭᱟᱞᱚᱭ ᱫᱚ ᱚᱠᱟᱨᱮ ᱢᱮᱱᱟᱜᱼᱟ? ᱛᱮᱞᱟ, ᱠᱚᱴᱚᱠ ᱨᱮ᱾ 4 ᱱᱚᱢᱵᱚᱨ ᱠᱩᱠᱞᱤ, ᱩᱲᱤᱥᱥᱟ ᱨᱮᱱᱟᱜ ᱪᱷᱮᱛᱨᱚᱯᱷᱚᱞ ᱛᱤᱱᱟᱹᱜ ᱢᱮᱱᱟᱜᱼᱟ? ᱛᱮᱞᱟ, 1,55,707 ᱵᱚᱨᱜ ᱠᱤᱞᱳᱢᱤᱴᱟᱨ᱾ 5 ᱱᱚᱢᱵᱚᱨ ᱠᱩᱠᱞᱤ, ᱩᱲᱤᱥᱥᱟ ᱨᱮᱱᱟᱜ ᱞᱟᱹᱴᱩ ᱱᱚᱜᱚᱨ ᱚᱠᱟ ᱠᱟᱱᱟ? ᱛᱮᱞᱟ, ᱵᱷᱩᱵᱽᱱᱮᱥᱣᱚᱨ᱾ 6 ᱱᱚᱢᱵᱚᱨ ᱠᱩᱠᱞᱤ, ᱩᱲᱤᱥᱥᱟ ᱨᱮᱱᱟᱜ ᱵᱷᱟᱥᱟ ᱪᱮᱫ ᱠᱟᱱᱟ? ᱛᱮᱞᱟ, ᱩᱲᱤᱭᱟᱹ᱾ 7 ᱱᱚᱢᱵᱚᱨ ᱠᱩᱠᱞᱤ, ᱩᱲᱤᱥᱥᱟ ᱯᱚᱱᱚᱛ ᱨᱮ ᱛᱤᱱᱟᱹᱜ ᱜᱚᱴᱟᱝ ᱡᱤᱞᱟ ᱢᱮᱱᱟᱜᱼᱟ? ᱛᱮᱞᱟ, 30 ᱜᱚᱴᱟᱝ᱾ 8 ᱱᱚᱢᱵᱚᱨ ᱠᱩᱠᱞᱤ, ᱩᱲᱤᱥᱥᱟ ᱯᱚᱱᱚᱛ ᱨᱮ ᱛᱤᱱᱟᱹᱜ ᱜᱚᱴᱟᱝ ᱞᱳᱠ ᱥᱚᱵᱷᱟ ᱢᱮᱱᱟᱜᱼᱟ? ᱛᱮᱞᱟ, 21 ᱜᱚᱴᱟᱝ᱾ 9 ᱱᱚᱢᱵᱚᱨ ᱠᱩᱠᱞᱤ, ᱩᱲᱤᱥᱥᱟ ᱨᱮ ᱛᱤᱱᱟᱹᱜ ᱜᱚᱴᱟᱝ ᱨᱟᱡᱽ ᱥᱚᱵᱷᱟ ᱢᱮᱱᱟᱜᱼᱟ? ᱛᱮᱞᱟ, 10 ᱜᱚᱴᱟᱝ᱾ 10 ᱱᱚᱢᱵᱚᱨ ᱠᱩᱠᱞᱤ, ᱩᱲᱤᱥᱥᱟ ᱨᱮ ᱛᱤᱱᱟᱹᱜ ᱜᱚᱴᱟᱝ ᱵᱤᱫᱷᱟᱱ ᱥᱚᱵᱷᱟ ᱢᱮᱱᱟᱜᱼᱟ? ᱛᱮᱞᱟ, 147 ᱜᱚᱴᱟᱝ᱾ 11 ᱱᱚᱢᱵᱚᱨ ᱠᱩᱠᱞᱤ, ᱩᱲᱤᱥᱥᱟ ᱯᱚᱱᱚᱛ ᱨᱮᱱ ᱢᱩᱠᱷᱭᱚᱢᱚᱱᱛᱨᱤ ᱫᱚᱭ ᱚᱠᱚᱭ ᱠᱟᱱᱟ? ᱛᱮᱞᱟ, ᱢᱳᱦᱚᱱ ᱪᱚᱨᱚᱱ ᱢᱟᱹᱡᱷᱤ᱾ 12 ᱱᱚᱢᱵᱚᱨ ᱠᱩᱠᱞᱤ, ᱩᱲᱤᱥᱥᱟ ᱯᱚᱱᱚᱛ ᱨᱮᱱ ᱯᱩᱭᱞᱩ ᱢᱩᱠᱷᱭᱚᱢᱚᱱᱛᱨᱤ ᱚᱠᱚᱭ ᱛᱟᱦᱮᱸ ᱠᱟᱱᱟ? ᱛᱮᱞᱟ, ᱦᱟᱨᱮ ᱠᱨᱤᱥᱱᱚ ᱢᱮᱦᱛᱟᱵ᱾ 13 ᱱᱚᱢᱵᱚᱨ ᱠᱩᱠᱞᱤ, ᱩᱲᱤᱥᱥᱟ ᱨᱮᱱ ᱨᱟᱡᱽᱡᱚᱯᱟᱞ ᱫᱚᱭ ᱚᱠᱚᱭ ᱠᱟᱱᱟ? ᱛᱮᱞᱟ, ᱨᱚᱜᱷᱩᱣᱚᱨ ᱫᱟᱥ᱾ 14 ᱱᱚᱢᱵᱚᱨ ᱠᱩᱠᱞᱤ, ᱩᱲᱤᱥᱥᱟ ᱨᱮᱱ ᱯᱩᱭᱞᱩ ᱨᱟᱡᱽᱡᱚᱯᱟᱞ ᱚᱠᱚᱭ ᱛᱟᱦᱮᱸ ᱠᱟᱱᱟ? ᱛᱮᱞᱟ, ᱡᱚᱱ ᱚᱥᱴᱟᱱ ᱦᱩᱵᱮᱠ᱾ 15 ᱱᱚᱢᱵᱚᱨ ᱠᱩᱠᱞᱤ, ᱩᱲᱤᱥᱥᱟ ᱯᱚᱱᱚᱛ ᱨᱮ ᱡᱚᱱᱥᱚᱝᱠᱷᱭᱟ ᱛᱤᱱᱟᱹᱜ ᱢᱮᱱᱟᱜᱼᱟ? ᱛᱮᱞᱟ, 4.19 ᱠᱟᱨᱳᱲ᱾ 16 ᱱᱚᱢᱵᱚᱨ ᱠᱩᱠᱞᱤ, ᱩᱲᱤᱥᱥᱟ ᱨᱮ ᱥᱟᱠᱪᱷᱚᱨᱛᱟ ᱫᱚᱨ ᱛᱤᱱᱟᱹᱜ ᱢᱮᱱᱟᱜᱼᱟ? ᱛᱮᱞᱟ, 72.9 ᱯᱨᱚᱛᱤᱥᱚᱛ᱾ 17 ᱱᱚᱢᱵᱚᱨ ᱠᱩᱠᱞᱤ, ᱩᱲᱤᱥᱥᱟ ᱯᱚᱱᱚᱛ ᱨᱮ ᱰᱷᱮᱨ ᱪᱮᱫ ᱪᱟᱹᱥᱤ ᱦᱩᱭᱩᱜ ᱠᱟᱱᱟ? ᱛᱮᱞᱟ, ᱜᱩᱦᱩᱢ, ᱫᱟᱞ, ᱡᱚᱱᱰᱨᱟ ᱮᱢᱟᱱ᱾ 18 ᱱᱚᱢᱵᱚᱨ ᱠᱩᱠᱞᱤ, ᱩᱲᱤᱥᱥᱟ ᱨᱮ ᱧᱮᱞ ᱡᱚᱝ ᱞᱮᱠᱟ ᱪᱮᱫ ᱢᱮᱱᱟᱜᱼᱟ? ᱛᱮᱞᱟ, ᱪᱤᱞᱠᱟ ᱡᱷᱟᱨᱱᱟ, ᱢᱚᱦᱮᱱᱫᱨᱚᱜᱤᱨᱤ ᱵᱩᱨᱩ, ᱦᱤᱨᱟᱠᱩᱱᱰ ᱰᱮᱢ ᱮᱢᱟᱱ᱾ 19 ᱱᱚᱢᱵᱚᱨ ᱠᱩᱠᱞᱤ, ᱩᱲᱤᱥᱥᱟ ᱨᱮᱱᱟᱜ ᱮᱱᱮᱡ ᱥᱮᱨᱮᱧ ᱫᱚ ᱪᱮᱫ ᱠᱚ ᱠᱟᱱᱟ? ᱛᱮᱞᱟ, ᱩᱲᱤᱥᱤ, ᱪᱷᱟᱣ, ᱟᱯᱟ, ᱥᱚᱦᱨᱟᱭ ᱮᱢᱟᱱ᱾ 20 ᱱᱚᱢᱵᱚᱨ ᱠᱩᱠᱞᱤ, ᱩᱲᱤᱥᱥᱟ ᱯᱚᱱᱚᱛ ᱨᱮᱱ ᱥᱤᱠᱪᱷᱟ ᱢᱚᱱᱛᱨᱤ ᱫᱚᱭ ᱚᱠᱚᱭ ᱠᱟᱱᱟ? ᱛᱮᱞᱟ, ᱱᱤᱛᱭᱟᱱᱟᱱᱫ ᱜᱚᱨ᱾